ᱦᱟᱭ ᱜᱩᱛᱩ ᱠᱚ, ᱵᱟᱝ, ᱦᱟᱭ ᱜᱟᱛᱮ ᱠᱚ, ᱱᱚᱣᱟ ᱱᱟᱣᱟ ᱵᱞᱚᱜ ᱨᱮ ᱡᱚᱛᱚ ᱠᱚ ᱟᱞᱮᱭᱟᱜ ᱪᱮᱱᱮᱞ ᱦᱟᱭᱯᱚᱲᱚᱜ ᱠᱟᱛᱮ ᱫᱩᱲᱩᱵ ᱠᱚᱜ ᱯᱮ, ᱟᱞᱮ ᱵᱷᱤᱰᱤᱭᱳ ᱧᱮᱞ ᱛᱮ᱾ ᱟᱞᱮ ᱛᱮᱦᱮᱧ ᱞᱮ ᱦᱮᱡ ᱟᱠᱟᱱᱟ ᱚᱲᱟᱜ ᱥᱮ ᱟᱢᱲᱟᱭᱟ? ᱟᱢᱲᱟ, ᱟᱢᱲᱟ ᱛᱤᱭᱳᱜ, ᱟᱢᱲᱟ ᱛᱤᱭᱳᱜ, ᱟᱢᱲᱟ ᱛᱤᱭᱳᱜ ᱞᱮ ᱦᱮᱡ ᱟᱠᱟᱱᱟ᱾ ᱛᱤᱭᱳᱜ ᱢᱮ᱾ ᱪᱮᱫ? ᱧᱮᱞ ᱯᱮ ᱛᱤᱭᱳᱜ ᱮᱫᱟ᱾ ᱠᱩᱞᱟ᱾ ᱢᱟ᱾ ᱦᱮᱸ᱾ ᱤᱧ ᱛᱤᱭᱳᱜ ᱫᱤᱱᱮ᱾ ᱦᱟᱲᱟᱢ, ᱦᱟᱲᱟᱢ ᱟᱢᱲᱟ᱾ ᱠᱟᱞᱚ, ᱠᱟᱞᱚ, ᱤᱭᱟᱹ, ᱡᱚᱨ᱾ ᱛᱟᱨᱚᱱ, ᱛᱟᱨᱚᱱ ᱠᱟᱹᱴᱤᱡ ᱜᱮ᱾ ᱵᱟᱭ ᱛᱤᱭᱳᱜ ᱫᱟᱲᱮᱭᱟᱫᱟ ᱜᱟᱛᱮ ᱠᱚ, ᱞᱟᱥᱴ ᱨᱮ ᱤᱧ ᱧᱟᱢ ᱛᱤᱧᱟᱹ᱾ ᱫᱚᱢᱮ ᱧᱩᱨ ᱮᱱᱟ ᱵᱮᱴᱟ, ᱫᱩ ᱦᱟᱞᱟᱝ ᱛᱟᱵᱚᱱ ᱢᱮ᱾ ᱩᱱᱤ ᱫᱚ ᱛᱤᱥ ᱨᱮ ᱧᱩᱨᱩᱜ ᱠᱟᱱᱟ, ᱩᱱᱤᱢ ᱦᱟᱞᱟᱝ ᱠᱟᱫᱮᱭᱟ᱾ ᱱᱩᱭ ᱱᱚᱰᱮ, ᱱᱚᱰᱮ, ᱱᱚᱰᱮ᱾ ᱩᱱᱤ ᱜᱩᱨᱤᱡ ᱜᱟᱰᱟᱣ ᱠᱟᱱᱟᱭ᱾ ᱦᱮᱸ, ᱦᱟᱞᱟᱝ ᱢᱮᱥᱮ᱾ ᱱᱩᱭ ᱫᱚ ᱢᱤᱫᱴᱮᱡ᱾ ᱦᱮᱸ, ᱱᱚᱰᱮ, ᱱᱚᱰᱮ, ᱢᱤᱫᱴᱮᱡ᱾ ᱱᱩᱭ ᱱᱚᱣᱟ ᱴᱷᱮᱡ᱾ ᱦᱟᱞᱟᱝ ᱠᱟᱹᱴᱤᱡ᱾ ᱛᱤᱡᱩ ᱜᱮ᱾ ᱵᱟᱭ ᱠᱟᱱᱟ᱾ ᱱᱚᱜᱼᱚᱭ ᱞᱟ ᱧᱮᱞ ᱛᱟᱵᱚᱱ ᱯᱮ᱾ ᱛᱤᱱᱟᱹᱜ ᱦᱩᱭᱱᱟ? ᱥᱟᱛᱴᱤ᱾ ᱛᱚ, ᱯᱷᱟᱭᱱᱟᱞᱤ ᱟᱢᱲᱟ ᱛᱤᱭᱳᱜ ᱦᱩᱭ ᱠᱟᱱᱟ᱾ ᱱᱤᱛᱚᱜ ᱱᱩᱭ, ᱪᱤᱞᱤ ᱠᱚ ᱢᱮᱛᱟ ᱠᱚᱣᱟ? ᱠᱤᱪᱮᱱ ᱢᱟᱥᱴᱟᱨ᱾ ᱪᱮᱫ ᱞᱮᱠᱟ ᱵᱷᱩᱸᱡᱤᱭᱟ ᱵᱚᱱ ᱧᱮᱞᱟ ᱵᱚᱱ᱾ ᱟᱹᱨᱩᱵ ᱦᱩᱭᱩᱜᱼᱟ? ᱟᱪᱪᱷᱟ᱾ ᱦᱚᱞᱟ ᱨᱮᱭᱟᱜ ᱪᱟᱹᱴᱱᱤ ᱡᱮᱢᱚᱱ ᱡᱚᱡᱚ ᱫᱚ ᱠᱚᱢᱚᱜ ᱢᱟ᱾ ᱦᱮᱸ᱾ ᱪᱟᱰᱩᱭᱮᱱᱟ᱾ ᱢᱤᱫᱴᱮᱡ ᱪᱟᱞᱟᱣ ᱮᱱᱟ, ᱠᱩᱲᱤ ᱜᱤᱫᱽᱨᱟᱹ ᱵᱚᱞᱚᱭᱮᱱᱟ᱾ ᱪᱤᱱᱛᱟᱹ ᱥᱟᱵ ᱠᱮᱫᱮᱭᱟ ᱱᱩᱭ᱾ ᱟᱨ ᱱᱚᱣᱟ ᱥᱮᱭᱟ ᱠᱚᱦᱚᱸ ᱟᱹᱜᱩ ᱠᱟᱫᱟ᱾ ᱵᱟᱝ, ᱚᱱᱟ ᱚᱪᱚᱜ ᱠᱟᱭ ᱦᱟᱸᱜ᱾ ᱚᱱᱠᱟ? ᱟᱢᱲᱟ ᱟᱹᱨᱩᱵ ᱥᱟᱶᱛᱮ ᱡᱚᱦᱟ ᱦᱚᱸᱠᱚ ᱟᱹᱨᱩᱵᱚᱜ? ᱵᱟᱹᱵᱩ ᱦᱮᱡ ᱟᱠᱟᱱᱟ ᱱᱮ᱾ ᱢᱟᱥᱮ ᱵᱟᱹᱵᱩ ᱢᱮᱛᱟ ᱠᱚ ᱢᱮᱱ ᱢᱮ᱾ ᱪᱮᱫ? ᱢᱟ ᱦᱟᱭ ᱜᱟᱛᱮ ᱠᱚ᱾ ᱢᱟ ᱜᱟᱛᱮ ᱠᱚ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱤᱧ ᱞᱮᱠᱟ ᱡᱚᱱᱰᱨᱟ ᱨᱟᱯᱟᱜ ᱨᱟᱵᱩᱲ ᱠᱟᱜ ᱯᱮ᱾ ᱤᱧ ᱞᱮᱠᱟ ᱨᱟᱵᱩᱲ ᱠᱟᱜ ᱯᱮ᱾ ᱯᱚᱜᱟᱲ ᱠᱟᱜ ᱯᱮ᱾ ᱯᱚᱜᱟᱲ ᱠᱟᱜ ᱯᱮ᱾ ᱰᱟᱴᱟ ᱠᱚ ᱨᱟᱹᱯᱩᱫ ᱠᱚᱜ ᱛᱟᱯᱮᱭᱟ᱾ ᱱᱩᱭ ᱤᱱᱟᱹᱢ ᱵᱟᱵᱟ ᱛᱟᱞᱮ ᱥᱟᱦᱟᱱ ᱯᱟᱲᱟᱜ ᱥᱟᱭ ᱛᱮ ᱠᱟᱜ ᱮ᱾ ᱦᱩᱲᱩ ᱠᱚ ᱡᱚᱢ ᱮᱫᱟ? ᱢᱮᱨᱚᱢ ᱦᱩᱲᱩ ᱠᱚ ᱡᱚᱢ ᱫᱟᱠᱚ᱾ ᱵᱟᱵᱟ ᱛᱟᱞᱮ ᱱᱚᱰᱮ ᱥᱟᱦᱟᱱᱮ ᱥᱟᱢᱟᱜ ᱠᱩᱲᱟᱹᱣ ᱥᱟᱭ ᱛᱮ ᱠᱟᱜᱼᱟ᱾ ᱰᱷᱤᱸᱜᱟᱹᱣ ᱠᱮᱜᱼᱟ᱾ ᱫᱟᱠᱟ ᱩᱛᱩ ᱢᱤᱥᱛᱨᱤ ᱫᱚ ᱠᱟᱥᱞᱟ ᱦᱤᱸᱜᱟᱹᱲ ᱫᱷᱩᱨᱟᱹᱣ ᱠᱟᱱᱟ᱾ ᱤᱧ ᱫᱚ ᱚᱱᱟ ᱵᱮᱞᱟᱛᱤ ᱦᱚᱸᱧ ᱪᱟᱹᱴᱱᱤᱭᱟ ᱢᱤᱫᱴᱤᱡ᱾ ᱢᱤᱫᱴᱤᱡ ᱵᱷᱟᱨᱛᱟᱧ ᱡᱚᱢᱟ ᱥᱮ? ᱟᱢᱲᱟ ᱵᱷᱟᱨᱛᱟ, ᱱᱚᱣᱟ ᱵᱷᱟᱨᱛᱟ᱾ ᱪᱩᱞᱦᱟᱹ᱾ ᱱᱚᱜᱼᱚᱭ ᱞᱟᱝ ᱦᱮᱡ ᱥᱮᱴᱮᱨ ᱠᱟᱱᱟ, ᱱᱚᱣᱟ ᱨᱮᱱᱟᱜ ᱢᱟᱥᱟᱞᱟ ᱢᱟᱹᱨᱤᱪ ᱠᱚ ᱢᱮᱥᱟᱜ ᱠᱟᱱᱟ, ᱱᱚᱣᱟ ᱯᱮᱸᱭᱟᱡᱽ, ᱥᱟᱥᱟᱝ ᱢᱟᱥᱟᱞᱟ, ᱰᱩᱵᱨᱤ, ᱫᱟᱜ, ᱪᱟᱴᱩ ᱟᱨ ᱤᱥᱤᱱ ᱢᱤᱥᱛᱨᱤ᱾ ᱤᱱᱠᱟᱹ ᱤᱥᱤᱱ ᱫᱟ ᱠᱤ ᱢᱟᱱᱮ ᱡᱚᱡᱚ ᱫᱚ ᱠᱚᱢᱚᱜ ᱛᱟᱦᱮᱱᱟ, ᱚᱱᱟ ᱤᱭᱟᱹᱛᱮ ᱵᱮᱥ ᱜᱮ ᱵᱩᱡᱷᱟᱹᱜ ᱛᱟᱦᱮᱱᱟ᱾ ᱡᱚᱡᱚ ᱠᱚᱢ ᱞᱮᱠᱷᱟᱱ ᱡᱚᱢ ᱨᱮᱱᱟᱜ ᱦᱚᱸᱛᱚ ᱵᱷᱟᱞᱤ ᱵᱩᱡᱷᱟᱹᱜ ᱛᱟᱦᱮᱱᱟ ᱡᱚᱢ ᱨᱮ᱾ ᱯᱮᱸᱭᱟᱡᱽ ᱜᱮᱫ ᱪᱟᱞᱟᱜ ᱠᱟᱱᱟ᱾ ᱩᱱᱤ ᱫᱚ ᱞᱟᱥᱴ ᱯᱮᱸᱭᱟᱡᱽ ᱠᱟᱱᱟᱭ ᱛᱚ, ᱩᱱᱤ ᱵᱟᱢ ᱜᱮᱫᱮᱭᱟ ᱛᱚ? ᱢᱟᱹᱨᱤᱪ ᱫᱚ ᱯᱷᱟᱲᱟ ᱜᱮ᱾ ᱟᱹᱰᱤ ᱞᱟᱲᱜᱟ ᱞᱟᱲᱜᱟ ᱢᱟᱹᱨᱤᱪ᱾ ᱟᱨ ᱱᱚᱰᱮ ᱟᱨ ᱢᱩᱢᱵᱟᱭ ᱮᱠᱫᱚᱢ ᱦᱚᱴᱚ ᱠᱚ ᱛᱤᱭᱳᱜ᱾ ᱯᱷᱟᱭᱱᱟᱞᱤ ᱜᱟᱛᱮ ᱠᱚ, ᱱᱚᱜᱼᱚᱭ ᱞᱟᱝ ᱥᱟᱹᱛ ᱠᱟᱱᱟ ᱱᱚᱣᱟ ᱫᱚ᱾ ᱱᱤᱛᱚᱜ ᱫᱚ ᱱᱚᱰᱮ ᱛᱟᱥᱞᱟ ᱨᱮ ᱥᱩᱱᱩᱢ ᱫᱩᱞᱩᱜ ᱠᱟᱱᱟ᱾ ᱨᱮᱸᱜᱮᱡ ᱦᱚᱲ, ᱚᱱᱟ ᱜᱮ ᱥᱩᱱᱩᱢ ᱠᱚᱢ ᱜᱮᱞᱮ ᱮᱢᱟᱜ ᱛᱟᱦᱮᱱᱟ ᱟᱞᱮ ᱫᱚ᱾ ᱡᱩᱫᱤ ᱱᱚᱣᱟ ᱠᱷᱚᱱᱟᱜ ᱵᱮᱥᱤ ᱯᱮ ᱫᱟᱲᱮᱭᱟᱜᱼᱟ, ᱛᱟᱦᱚᱞᱮ ᱵᱷᱟᱹᱞᱤ ᱜᱮ ᱱᱟᱯᱟᱭᱚᱜ ᱜᱮᱭᱟ᱾ ᱡᱮᱭᱥᱮ 100 ᱜᱨᱟᱢ ᱥᱩᱱᱩᱢ ᱟᱞᱮ 4 ᱫᱤᱱ 5 ᱫᱤᱱ ᱞᱮ ᱪᱟᱞᱟᱣ ᱛᱟᱦᱮᱱᱟ, ᱥᱮᱛᱟᱜ ᱟᱹᱭᱩᱵ ᱩᱛᱩ ᱨᱮᱦᱚᱸ᱾ ᱤᱱᱠᱟᱹ ᱜᱮ ᱪᱟᱞᱟᱣ ᱞᱟᱜᱟᱜᱼᱟ᱾ 2 ᱫᱤᱱ ᱛᱮ ᱪᱟᱵᱟᱜᱼᱟ 100 ᱜᱨᱟᱢ᱾ ᱵᱷᱩᱞ ᱫᱚ ᱵᱟᱞᱮ ᱞᱟᱹᱭ ᱠᱮᱫᱟ᱾ 2 ᱫᱤᱱ ᱛᱮᱜᱮ ᱪᱟᱵᱟᱜ ᱠᱟᱱ ᱛᱟᱞᱮᱭᱟ ᱟᱞᱮᱭᱟᱜ ᱫᱚ᱾ ᱫᱩᱠ ᱟᱞᱚ ᱯᱮ ᱵᱩᱡᱷᱟᱹᱣᱟ᱾ ᱯᱮᱸᱭᱟᱡᱽ ᱪᱟᱞᱟᱣ ᱮᱱᱟ᱾ ᱜᱟᱛᱮ ᱠᱚ, ᱡᱟᱦᱟᱸ ᱛᱤᱡᱩ ᱛᱟᱦᱮᱸ ᱞᱮᱱᱟ, ᱚᱱᱟ ᱫᱚ ᱦᱚᱭᱚ ᱠᱟᱛᱮ ᱚᱪᱚᱜ ᱮᱫᱟᱭ᱾ ᱟᱨ ᱜᱚᱴᱟ ᱜᱮ ᱦᱟᱸᱜ ᱠᱷᱟᱫᱽᱞᱮᱭᱟᱜᱼᱟ᱾ ᱵᱟᱝ ᱛᱤᱡᱩ ᱠᱟᱱᱟ᱾ ᱰᱟᱞᱟᱣ ᱮᱱᱟ ᱛᱤᱡᱩ ᱮᱱᱟ ᱢᱤᱫᱴᱮᱡ᱾ ᱵᱟᱹᱵᱩ ᱠᱚᱭᱚᱜ ᱠᱟᱫᱟ, ᱱᱤᱭᱟᱹ ᱟᱢᱲᱟ ᱵᱷᱟᱨᱛᱟ ᱯᱷᱮᱵᱟᱨᱮᱴ ᱠᱟᱱ ᱛᱟᱭᱟ᱾ ᱟᱸᱫᱷᱟ ᱠᱚ ᱤᱱᱠᱟ ᱦᱩᱭ ᱞᱮᱱ ᱦᱟᱭ᱾ ᱵᱚᱞᱚ ᱟᱠᱟᱱᱟ ᱞᱚᱵᱩᱜ᱾ ᱯᱷᱟᱭᱱᱟᱞ ᱡᱚᱛᱚ ᱛᱟᱥᱞᱟ ᱨᱮ ᱵᱚᱞᱚᱭᱮᱱᱟ᱾ ᱮᱴᱟ ᱵᱩᱞᱩᱝ ᱵᱩᱞᱩᱝ ᱥᱮ ᱠᱟᱱᱟ, ᱵᱩᱞᱩᱝ ᱵᱩᱞᱩᱝ᱾ ᱦᱟᱸᱰᱮ, ᱦᱟᱸᱰᱮ, ᱦᱟᱸᱰᱮ᱾ ᱦᱮᱸ, ᱵᱩᱞᱩᱝ ᱰᱷᱮᱨ ᱦᱟᱸᱰᱮ᱾ ᱵᱟᱹᱵᱩ ᱵᱟᱭ ᱡᱚᱢ ᱫᱟᱨᱟ ᱠᱟᱜ ᱠᱟᱱᱟ᱾ ᱜᱟᱛᱮ ᱠᱚ, ᱱᱤᱛᱚᱜ ᱥᱟᱥᱟᱝ ᱮᱢᱟᱜ ᱠᱟᱱᱟ, ᱦᱟᱞᱠᱟ ᱥᱟ ᱫᱟᱜ᱾ ᱥᱟᱥᱟᱝ ᱫᱚ ᱠᱟᱞᱟᱨ ᱥᱩᱢᱩᱝ ᱠᱟᱱᱟ᱾ ᱱᱤᱛᱚᱜ ᱜᱟᱛᱮ ᱠᱚ ᱠᱷᱟᱹᱞᱤ ᱰᱷᱟᱯᱚᱜ ᱠᱟᱜᱼᱟᱭ, ᱰᱷᱟᱯᱚᱜ ᱠᱟᱛᱮ ᱵᱟᱥ ᱞᱟᱹᱵᱤᱫᱚᱜᱼᱟ, ᱞᱟᱹᱵᱤᱫ ᱠᱟᱛᱮ ᱜᱮ ᱵᱟᱥ ᱞᱩᱫᱩᱨ ᱵᱩᱫᱩᱨ ᱠᱟᱜᱼᱟᱭ, ᱢᱟᱱᱮ ᱫᱟᱜ ᱴᱟᱜ ᱦᱤᱸᱡᱤᱫᱚᱜᱼᱟ, ᱛᱟᱨᱯᱚᱨᱮ ᱟᱬᱜᱚ ᱠᱟᱛᱮ ᱡᱚᱢ ᱜᱮ᱾ ᱴᱷᱤᱠ, ᱤᱥᱤᱱᱚᱜ ᱠᱟᱱᱟ, ᱡᱩᱞᱩᱜ ᱠᱟᱱᱟ᱾ ᱯᱷᱟᱭᱱᱟᱞᱤ ᱜᱟᱛᱮ ᱠᱚ, 8-10 ᱢᱤᱱᱤᱴ ᱦᱩᱭ ᱪᱩᱠᱟᱹᱣ ᱠᱟᱱᱟ᱾ ᱛᱚ ᱱᱤᱛᱚᱜ ᱫᱚ ᱱᱚᱜᱼᱚᱭ ᱧᱮᱞ ᱦᱩᱭᱩᱜ ᱠᱟᱱᱟ, ᱟᱨ ᱚᱵᱚᱥᱥᱳᱭ ᱤᱥᱤᱱ ᱠᱟᱱ ᱜᱮᱭᱟ᱾ ᱛᱚ ᱵᱟᱥ ᱱᱚᱣᱟ ᱫᱚ ᱢᱤᱞᱟᱹᱣ ᱞᱮᱠᱷᱟᱡ ᱜᱮ ᱦᱩᱭ ᱠᱟᱱᱟ, ᱫᱟᱜ ᱦᱚᱸ ᱦᱤᱸᱡᱮᱫ ᱠᱟᱱᱟ᱾ ᱟᱨ ᱱᱚᱣᱟ ᱨᱮᱱᱟᱜ ᱡᱚᱡᱚᱴᱟᱜ ᱦᱚᱸ ᱱᱚᱰᱮ ᱜᱮ ᱪᱟᱵᱟ ᱟᱠᱟᱱᱟ ᱦᱟᱸᱜ᱾ ᱱᱚᱜᱼᱚ ᱱᱚᱝᱠᱟ ᱢᱤᱞᱟᱹᱣ ᱦᱩᱭᱩᱜᱼᱟ᱾ ᱯᱩᱱᱟᱹᱢ ᱴᱩᱰᱩ ᱥᱚᱨᱮᱱ ᱚᱞᱚᱜ ᱠᱟᱱᱟ ᱱᱮᱛᱟᱨ ᱫᱚ᱾ ᱟᱞᱮ ᱫᱤᱱᱟᱹᱢ ᱜᱮ ᱱᱤᱝᱠᱟᱹ ᱜᱮᱞᱮ ᱩᱛᱩᱭᱮᱫᱟ᱾ ᱛᱚ ᱱᱤᱛᱚᱜ ᱨᱮᱰᱤᱭᱮᱱᱟ ᱱᱚᱣᱟ ᱫᱚ ᱜᱟᱛᱮ ᱠᱚ᱾ ᱛᱚ ᱵᱟᱥ ᱫᱟᱠᱟ ᱥᱟᱞᱟᱜ ᱡᱚᱢ ᱞᱮᱠᱷᱟᱡ ᱜᱮ, ᱟᱫᱚ ᱪᱟᱴᱱᱤ ᱡᱚᱢ ᱟᱬᱜᱚ ᱞᱮᱠᱷᱟᱡ ᱜᱮ᱾ ᱟᱨ ᱟᱞᱮ ᱫᱚ ᱦᱟᱸᱜ ᱢᱤᱫᱴᱤᱡ ᱢᱤᱫᱴᱤᱡ ᱯᱤᱥ ᱦᱟᱹᱴᱤᱧ ᱨᱮ ᱡᱚᱱᱚᱜᱼᱟ᱾ ᱛᱚ ᱜᱟᱛᱮ ᱠᱚ, ᱡᱟᱦᱟᱸᱭ ᱠᱚᱜᱮ ᱱᱚᱣᱟ ᱯᱮ ᱧᱮᱞ ᱛᱟᱵᱚᱱᱟ, ᱟᱨ ᱡᱚᱢ ᱞᱟᱹᱜᱤᱫ ᱦᱚᱸᱯᱮ ᱦᱤᱡᱩᱜ ᱛᱟᱵᱚᱱᱟ᱾ ᱟᱞᱮ ᱴᱷᱮᱱ ᱫᱚ ᱵᱟᱲᱜᱮ ᱨᱮ ᱫᱚᱢᱮ ᱟᱢᱲᱟ ᱢᱮᱱᱟᱜ ᱟᱠᱟᱫᱟ᱾ ᱡᱚᱢ ᱥᱟᱱᱟ ᱯᱮᱭᱟ ᱛᱚ ᱜᱚᱜ ᱠᱟᱛᱮ ᱮᱱ ᱦᱤᱞᱳᱜ ᱞᱮ ᱤᱥᱤᱱ ᱟᱯᱮᱭᱟ, ᱩᱛᱩ ᱟᱯᱮᱭᱟᱞᱮ, ᱟᱨ ᱡᱚᱢ ᱧᱩ ᱠᱟᱛᱮ ᱯᱮ ᱪᱟᱞᱟᱜ ᱛᱟᱵᱚᱱᱟ᱾ ᱱᱮᱣᱛᱟ ᱟᱯᱮ ᱛᱮᱜᱮ ᱮᱢᱟ ᱯᱮ ᱠᱟᱱᱟ ᱱᱩᱭ ᱢᱤᱥ ᱯᱩᱱᱟᱹᱢ᱾